ᱥᱟᱹᱜᱩᱱ ᱫᱟᱨᱟᱢ᱾ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱦᱩᱭ ᱠᱟᱱᱟ᱾ ᱛᱚᱵᱮ ᱛᱮᱦᱮᱧ ᱫᱚ ᱟᱵᱚ ᱤᱱᱴᱟᱨᱱᱮᱥᱱᱟᱞ ᱞᱚᱵᱚ ᱦᱟᱸᱥᱫᱟ ᱤᱫᱤ ᱠᱟᱛᱮ ᱵᱚᱱ ᱠᱟᱛᱷᱟᱜᱼᱟ᱾ ᱛᱚᱵᱮ ᱞᱚᱵᱚ ᱦᱟᱸᱥᱫᱟ ᱩᱱᱟᱹᱜ ᱢᱟᱨᱟᱝ ᱤᱱᱴᱟᱨᱱᱮᱥᱱᱟᱞ ᱵᱞᱚᱜᱟᱨ ᱦᱩᱭ ᱠᱟᱛᱮ, ᱢᱟᱱᱮ ᱛᱤᱱᱟᱹᱜ ᱜᱟᱱ ᱥᱴᱨᱟᱜᱚᱞ ᱠᱟᱛᱮ ᱢᱤᱫᱴᱟᱝ ᱤᱱᱴᱟᱨᱱᱮᱥᱱᱟᱞ ᱵᱞᱚᱜᱟᱨ ᱮᱢ ᱦᱩᱭᱩᱜᱼᱟ, ᱛᱤᱱᱟᱹᱜ ᱫᱩᱠ ᱠᱚᱥᱴᱚ ᱥᱟᱦᱟᱣ ᱠᱟᱛᱮ᱾ ᱥᱟᱹᱨᱤᱜᱮ ᱩᱱᱤ ᱛᱤᱱᱟᱹᱜ ᱥᱴᱨᱟᱜᱚᱞ ᱟᱠᱟᱫ, ᱩᱱᱤ ᱫᱚ ᱟᱡ ᱜᱮ ᱵᱟᱰᱟᱭᱟ ᱛᱤᱱᱟᱹᱜ ᱠᱚᱥᱴᱚ ᱟᱠᱟᱱᱟ, ᱮᱸᱰᱮᱱᱟᱜ ᱜᱮ ᱚᱱᱟ ᱯᱚᱡᱤᱥᱚᱱ ᱨᱮ ᱥᱮᱴᱮᱨ ᱟᱠᱟᱱᱟ᱾ ᱢᱮᱱᱠᱷᱟᱱ ᱡᱮ ᱩᱱᱟᱹᱜ ᱠᱚᱥᱴᱚ ᱠᱟᱛᱮ ᱢᱤᱫᱴᱟᱝ ᱤᱱᱴᱟᱨᱱᱮᱥᱱᱟᱞ ᱧᱩᱛᱩᱢ ᱢᱤᱫᱴᱟᱝ ᱠᱟᱢᱟᱣ ᱟᱠᱟᱫ, ᱚᱱᱟ ᱛᱮᱦᱮᱧ ᱚᱱᱟ ᱫᱷᱟᱹᱲᱤ ᱫᱷᱩᱨᱛᱤ ᱨᱮ ᱡᱚᱛᱚ ᱦᱚᱲᱟᱜ ᱦᱚᱲᱢᱚ, ᱢᱚᱱᱮ, ᱡᱤᱣᱤ ᱠᱷᱚᱱᱟᱜ ᱛᱮᱦᱮᱧ ᱠᱚ ᱟᱹᱲᱤᱥᱟᱭ ᱠᱟᱱᱟ᱾ ᱛᱚ ᱪᱮᱫᱟᱜ ᱠᱚ ᱟᱹᱲᱤᱥᱟᱭ ᱠᱟᱱᱟ? ᱟᱡᱟᱜ ᱵᱷᱩᱞ ᱚᱠᱟᱨᱮ ᱛᱟᱦᱮᱱ ᱠᱟᱱ ᱛᱟᱭᱟ? ᱛᱚ ᱚᱱᱟ ᱫᱮᱞᱟ ᱵᱚᱱ ᱠᱟᱹᱴᱤᱡ ᱠᱟᱹᱴᱤᱡ ᱵᱚᱱ ᱛᱩᱱᱠᱷᱤ ᱛᱚᱞᱟᱥ ᱞᱮᱜᱮ᱾ ᱛᱚ ᱞᱚᱵᱚ ᱦᱟᱸᱥᱫᱟ ᱯᱨᱚᱛᱷᱚᱢ ᱵᱷᱩᱞ ᱛᱟᱭ ᱦᱩᱭᱩᱜ ᱠᱟᱱᱟ ᱡᱮ ᱡᱮᱦᱮᱛᱩ ᱩᱱᱤ ᱵᱟᱯᱞᱟ ᱞᱮᱱ ᱛᱟᱦᱮᱸᱫ ᱟᱨ ᱫᱩᱣᱟᱹᱨ ᱵᱟᱯᱞᱟ ᱛᱮ ᱵᱟᱯᱞᱟ ᱞᱮᱱ ᱛᱟᱦᱮᱸᱫ, ᱟᱵᱚ ᱥᱟᱱᱛᱟᱲ ᱥᱚᱢᱟᱡᱽ ᱥᱟᱶᱛᱟ ᱨᱮ ᱤᱫᱤ ᱠᱟᱛᱮ ᱟᱹᱰᱤ ᱨᱟᱹᱦᱤ ᱪᱟᱹᱰᱩᱞ ᱛᱮᱠᱚ ᱵᱟᱯᱞᱟ ᱞᱮᱱ ᱛᱟᱦᱮᱸᱫ᱾ ᱢᱮᱱᱠᱷᱟᱱ ᱦᱳᱭᱛᱳ ᱟᱹᱠᱤᱱᱟᱜ ᱥᱣᱟᱢᱤ ᱥᱛᱨᱤ ᱵᱷᱤᱛᱤᱨ ᱨᱮ ᱡᱟᱦᱟᱱᱟᱜ ᱠᱤᱪᱷᱩ ᱢᱮᱱᱟᱜ ᱛᱟᱹᱠᱤᱱ ᱨᱚᱦᱚᱥᱭᱚ ᱤᱫᱤ ᱠᱟᱛᱮ ᱜᱮ ᱟᱹᱠᱤᱱ ᱛᱮᱠᱤᱱ ᱵᱟᱯᱟᱜ ᱠᱟᱱᱟ ᱠᱤᱱ᱾ ᱟᱨ ᱥᱟᱶᱛᱟ ᱢᱤᱰᱤᱭᱟ ᱟᱨ ᱟᱵᱚ ᱢᱤᱰᱤᱭᱟ ᱤᱫᱤ ᱠᱟᱛᱮ ᱜᱮ ᱡᱮ ᱟᱨ ᱦᱚᱸ ᱠᱚ ᱯᱟᱱᱛᱮ ᱧᱟᱢ ᱟᱠᱟᱫᱼᱟ ᱡᱮ ᱢᱤᱫᱴᱤᱡ ᱢᱩᱸᱰᱟᱹ ᱠᱩᱲᱤ ᱵᱟᱯᱞᱟ ᱞᱮᱱᱟ ᱢᱮᱱᱛᱮ᱾ ᱛᱚ ᱯᱨᱚᱠᱨᱤᱛᱚ ᱨᱮ ᱡᱩᱫᱤ ᱟᱡ ᱵᱟᱨᱭᱟ ᱠᱩᱲᱤ ᱵᱟᱯᱞᱟ ᱞᱮᱱ ᱜᱮᱭᱟᱭ, ᱮᱱᱠᱷᱟᱱ ᱱᱚᱣᱟ ᱨᱮᱫᱚ ᱩᱱᱤ ᱪᱤᱠᱟᱹᱜᱼᱟᱭ ᱡᱮ ᱟᱵᱚ ᱦᱟᱲᱟᱢ ᱠᱚ ᱵᱟᱠᱚ ᱢᱮᱱᱟ, ᱯᱨᱚᱛᱷᱚᱢ ᱵᱟᱹᱦᱩ ᱠᱷᱚᱱᱟᱜ ᱵᱟᱹᱦᱩ ᱵᱟᱝᱟ᱾ ᱟᱨ ᱵᱟᱹᱦᱩ ᱡᱩᱫᱤ ᱟᱢᱮᱢ ᱵᱟᱪᱷᱟᱣ ᱠᱚᱣᱟ ᱟᱨ ᱵᱟᱝ ᱠᱩᱲᱤᱢ ᱵᱟᱪᱷᱟᱣ ᱠᱚᱣᱟ, ᱮᱱᱠᱷᱟᱱ ᱟᱨ ᱠᱩᱲᱤ ᱠᱚᱣᱟᱜ ᱢᱚᱱᱮ ᱠᱚ ᱵᱟᱹᱲᱤᱡ ᱛᱟᱠᱚᱣᱟ, ᱮᱱᱠᱷᱟᱱ ᱢᱤᱫᱴᱟᱝ ᱵᱷᱚᱜᱚᱵᱟᱱ ᱢᱤᱫᱴᱟᱝ ᱱᱚᱝᱠᱟᱱ ᱥᱤᱠᱨᱤᱛᱤ ᱮᱢ ᱟᱠᱟᱫᱼᱟᱭ ᱡᱮ ᱟᱢ ᱱᱚᱝᱠᱟᱱ ᱠᱩᱲᱤᱢ ᱧᱟᱢᱮᱭᱟ ᱡᱤᱵᱚᱱ ᱨᱮ, ᱟᱢᱟᱜ ᱡᱷᱚᱛᱚ ᱵᱚᱨᱵᱟᱫ ᱩᱛᱟᱹᱨᱚᱜ ᱛᱟᱢᱟ᱾ ᱚᱱᱟᱛᱮ ᱥᱮᱫᱟᱭ ᱦᱟᱲᱟᱢ ᱠᱚ ᱢᱮᱱ ᱟᱠᱟᱫᱼᱟ, ᱠᱟᱬᱟᱭᱮᱱᱮ, ᱠᱟᱹᱬᱤᱭᱮᱱᱮ, ᱞᱮᱰᱷᱟᱭᱮᱱᱮ, ᱪᱷᱚᱴᱟᱭᱮᱱᱮ, ᱠᱤ ᱡᱟᱦᱟᱸ ᱞᱮᱠᱟ ᱦᱩᱭ ᱦᱚᱪᱚᱱᱚᱜᱼᱟᱭ, ᱡᱮᱦᱮᱛᱩᱢ ᱵᱟᱯᱞᱟ ᱟᱠᱟᱱᱟ ᱥᱮ, ᱩᱱᱤ ᱜᱮ ᱛᱟᱢ ᱵᱟᱹᱦᱩ᱾ ᱢᱤᱫ ᱦᱚᱲ ᱞᱟᱹᱜᱤᱫ ᱫᱚ ᱢᱤᱫ ᱦᱚᱲ ᱜᱮ ᱦᱩᱭᱩᱜᱼᱟᱭ᱾ ᱚᱱᱟ ᱤᱫᱤ ᱠᱟᱛᱮ ᱜᱮ ᱛᱚ ᱟᱹᱠᱤᱱ ᱱᱚᱣᱟ ᱠᱚ ᱡᱤᱱᱤᱥ ᱦᱚᱸ ᱡᱮᱦᱮᱛᱩ ᱩᱱᱠᱩ ᱯᱮᱭᱟ ᱵᱚᱦᱚᱜ ᱦᱟᱲᱟᱢ ᱵᱟᱹᱠᱤᱱ ᱠᱩᱞᱤᱭᱟᱱᱟ, ᱟᱨ ᱡᱮᱦᱮᱛᱩ ᱵᱟᱯᱞᱟ ᱟᱠᱟᱱ ᱜᱮᱭᱟᱭ, ᱩᱱᱠᱩ ᱠᱚ ᱥᱟᱶᱛᱟ ᱟᱹᱨᱤ ᱤᱫᱤ ᱠᱟᱛᱮ ᱟᱠᱚ ᱥᱟᱠᱟᱢ ᱚᱲᱮᱡ ᱠᱚ ᱢᱚᱬᱮ ᱢᱟᱯᱟᱧᱡᱤ ᱫᱩᱲᱩᱵ ᱠᱟᱛᱮ ᱵᱟᱠᱚ ᱜᱟᱞᱢᱟᱨᱟᱣ ᱜᱚᱴᱟ ᱞᱟᱠᱟᱜᱼᱟ ᱠᱚ᱾ ᱮᱱᱠᱷᱟᱱ ᱟᱢ ᱡᱮ ᱢᱮᱱᱟᱢ, ᱵᱟᱥ ᱟᱹᱞᱤᱧ ᱢᱟᱹᱞᱤᱧ ᱵᱟᱯᱟᱠ ᱟᱠᱟᱱᱟᱞᱤᱧ, ᱟᱨ ᱤᱧ ᱫᱚ ᱚᱠᱚᱭ ᱦᱚᱸ ᱵᱟᱹᱱᱩᱜ ᱠᱚᱛᱤᱧᱟ, ᱡᱮ ᱰᱟᱺᱜᱩᱣᱟᱹ ᱜᱮ ᱞᱮᱠᱟᱢ ᱢᱚᱱᱮ ᱠᱮᱜᱼᱟ᱾ ᱴᱷᱤᱠ ᱚᱱᱟ ᱤᱫᱤ ᱠᱟᱛᱮ ᱜᱮ ᱟᱢ ᱵᱟᱹᱦᱩ ᱯᱟᱱᱛᱮ ᱠᱚ ᱛᱟᱦᱮᱸᱫ, ᱡᱮᱦᱮᱛᱩ ᱟᱢᱟᱜ ᱠᱟᱹᱢᱤ ᱯᱟᱹᱪᱷᱞᱟᱹ ᱨᱮ ᱢᱮᱱᱟᱜ ᱛᱟᱢᱟ, ᱵᱟᱢ ᱪᱷᱤᱸᱰᱟᱹᱣ ᱟᱠᱟᱜᱼᱟ, ᱮᱱᱠᱷᱟᱱ ᱠᱟᱛᱷᱟ ᱢᱟ ᱡᱟᱦᱟᱸ ᱞᱮᱠᱟ ᱨᱮᱜᱮ ᱯᱟᱥᱱᱟᱜ ᱜᱮᱭᱟ ᱛᱚ᱾ ᱡᱮᱛᱮ ᱟᱢᱨᱮᱱ ᱦᱚᱲ ᱚᱲᱟᱜ ᱥᱩᱨ ᱠᱚ ᱛᱟᱦᱮᱸ ᱠᱚᱜ ᱨᱮᱦᱚᱸ ᱠᱚ, ᱟᱢ ᱡᱷᱚᱛᱚ ᱢᱚᱱᱮ ᱠᱟᱠᱚ ᱱᱩᱠᱩ ᱫᱚ ᱡᱷᱚᱛᱚ ᱤᱧ ᱨᱮᱱ ᱦᱚᱲ ᱠᱟᱱᱟ ᱠᱚ, ᱟᱨ ᱡᱷᱚᱛᱚ ᱜᱮ ᱜᱟᱛᱮ ᱠᱤ ᱚᱲᱟᱜ ᱨᱮᱱ ᱦᱚᱲ ᱠᱟᱱᱟ ᱠᱚ᱾ ᱚᱠᱚᱭ ᱪᱚ ᱱᱟᱜ ᱚᱠᱟ ᱴᱷᱮᱱ ᱪᱮᱫ ᱪᱚ ᱱᱟᱜ ᱢᱤᱫᱴᱟᱝ ᱵᱟᱢ ᱠᱩᱲᱟᱹᱣ ᱠᱟᱫᱮ, ᱨᱚᱲ ᱛᱮ ᱵᱟᱢ ᱥᱤᱵᱤᱞ ᱟᱠᱟᱫᱮ, ᱩᱱᱤ ᱦᱚᱲ ᱜᱮ ᱟᱢᱟᱜ ᱡᱟᱦᱟᱸ ᱞᱮᱠᱟ ᱨᱮ ᱵᱟᱝ ᱡᱟᱦᱟᱸ ᱞᱮᱠᱟ ᱨᱮᱜᱮ ᱟᱢᱟᱜ ᱵᱟᱹᱲᱤᱡ ᱮ ᱪᱟᱦᱟᱣᱟ᱾ ᱴᱷᱤᱠ ᱚᱱᱠᱟ ᱜᱮ ᱞᱚᱵᱚ ᱦᱟᱸᱥᱫᱟ ᱦᱩᱭ ᱟᱠᱟᱱ ᱛᱟᱭᱟ, ᱡᱮ ᱩᱱᱤ ᱥᱚᱞᱚᱢᱤ ᱢᱩᱨᱢᱩ ᱦᱚᱸ ᱚᱱᱠᱟ ᱜᱮ, ᱡᱮᱦᱮᱛᱩ ᱱᱟᱜ ᱩᱱᱟᱹᱜ ᱫᱤᱱ ᱨᱤᱞᱮᱥᱚᱱ ᱦᱩᱭᱮᱱᱟ, ᱩᱱᱟᱹᱜ ᱠᱤᱪᱷᱩ ᱪᱟᱞᱟᱣᱮᱱᱟ, ᱤᱱᱟᱹ ᱯᱚᱨᱮ ᱩᱱᱤ ᱦᱚᱸ ᱠᱤᱪᱷᱩ ᱱᱟᱜ ᱯᱟᱱᱛᱮ ᱜᱮᱭᱟ ᱱᱟᱜ, ᱡᱮᱦᱮᱛᱩ ᱯᱟᱱᱛᱮ ᱠᱮᱜᱼᱟᱭ, ᱩᱱᱠᱩ ᱚᱠᱚᱭ ᱱᱟᱦᱟᱜ ᱱᱚᱝᱠᱟ ᱠᱚ ᱜᱟᱛᱮ ᱵᱷᱤᱛᱤᱨ ᱨᱮᱜᱮ ᱱᱟᱜ ᱱᱚᱝᱠᱟ ᱢᱮᱱᱟᱜ ᱛᱟᱠᱚᱣᱟ ᱨᱚᱦᱚᱥᱭᱚ, ᱡᱮ ᱪᱮᱫ ᱱᱟᱦᱟᱜ ᱵᱟᱠᱚ ᱠᱩᱲᱟᱹᱣ ᱠᱟᱱᱟ, ᱠᱤ ᱨᱚᱲ ᱨᱮ ᱥᱤᱵᱤᱞ ᱵᱟᱭ ᱧᱟᱢ ᱟᱠᱟᱫ, ᱟᱹᱲᱤᱥ ᱟᱠᱟᱫᱮᱭᱟ ᱠᱚ᱾ ᱛᱚ ᱩᱱᱤ ᱚᱱᱠᱟ ᱜᱮ ᱠᱷᱚᱵᱚᱨ ᱠᱚ ᱥᱮᱴᱮᱨ ᱟᱫᱮᱭᱟ ᱥᱚᱞᱚᱢᱤ ᱢᱩᱨᱢᱩ ᱴᱷᱮᱱ ᱡᱮ ᱦᱳᱭ ᱱᱩᱭ ᱫᱚ ᱵᱟᱯᱞᱟ ᱞᱮᱱᱟᱭ ᱢᱮᱱᱛᱮ᱾ ᱮᱱᱠᱷᱟᱱ ᱪᱤᱠᱟᱹᱭᱮᱱᱟ, ᱩᱱᱤ ᱚᱴᱳᱢᱮᱴᱤᱠ ᱮ, ᱡᱮᱦᱮᱛᱩ ᱫᱩᱞᱟᱹᱲ ᱥᱟᱹᱜᱟᱹᱭ ᱠᱤᱱ ᱵᱮᱱᱟᱣ ᱟᱠᱟᱫᱼᱟ ᱠᱤᱱ, ᱟᱨ ᱱᱩᱭ ᱡᱮᱦᱮᱛᱩ ᱟᱸᱡᱚᱢ ᱠᱮᱜᱼᱟᱭ, ᱡᱩᱫᱤ ᱟᱸᱡᱚᱢ ᱠᱮᱫ ᱠᱷᱟᱱᱮ, ᱮᱱᱠᱷᱟᱱ ᱱᱩᱭ ᱚᱴᱳᱢᱮᱴᱤᱠ ᱞᱚᱵᱚ ᱦᱟᱸᱥᱫᱟ ᱢᱮᱱᱟ ᱠᱟᱣᱫᱮᱭᱟ᱾ ᱡᱩᱫᱤ ᱢᱮᱱᱟ ᱠᱟᱣᱫᱮᱭᱟ, ᱩᱱᱤ ᱦᱚᱸ ᱠᱟᱛᱷᱟ ᱠᱟᱛᱷᱟ ᱛᱮ ᱟᱹᱰᱤ ᱜᱟᱱ ᱠᱟᱛᱷᱟ ᱞᱮᱠᱷᱟᱱ ᱫᱚ ᱩᱱᱤ ᱦᱚᱸ ᱡᱟᱦᱟᱱᱟᱜ ᱢᱟᱱᱮ ᱫᱩᱞᱟᱹᱲ ᱥᱟᱹᱜᱟᱹᱭ ᱨᱮᱦᱚᱸ ᱜᱮ ᱩᱱᱤ ᱠᱟᱛᱷᱟᱴᱟᱜ ᱩᱰᱩᱠᱚᱜᱼᱟ ᱥᱮ, ᱩᱰᱩᱠ ᱞᱮᱱᱠᱷᱟᱱ ᱩᱱᱠᱩ ᱪᱤᱠᱟᱹᱭᱮᱱᱟ ᱠᱤᱱ, ᱦᱳᱭ ᱩᱱᱤ ᱦᱚᱸ ᱯᱟᱹᱛᱭᱟᱹᱣ ᱮᱱᱟ ᱯᱟᱪᱮᱱ ᱡᱮ ᱦᱳᱭ ᱤᱧ ᱵᱟᱨ ᱨᱮ ᱵᱟᱯᱞᱟ ᱞᱮᱱ ᱛᱟᱦᱮᱸᱫ, ᱱᱚᱝᱠᱟ ᱱᱚᱝᱠᱟ ᱢᱮᱱᱟᱜ ᱠᱚ ᱛᱤᱧᱟ ᱢᱮᱱᱛᱮ᱾ ᱛᱚ ᱚᱱᱟ ᱤᱫᱤ ᱠᱟᱛᱮ ᱱᱩᱭ ᱟᱹᱰᱤ ᱫᱩᱠᱮ ᱵᱩᱡᱷᱟᱹᱣ ᱟᱠᱟᱫᱼᱟ, ᱚᱱᱟ ᱠᱟᱛᱮ ᱦᱚᱭᱛᱳ ᱩᱱᱤ ᱥᱩᱭᱥᱟᱭᱤᱰ ᱠᱟᱜᱼᱟᱭ᱾ ᱛᱟᱯᱚᱨᱮ ᱥᱚᱞᱚᱢᱤ ᱢᱩᱨᱢᱩ ᱦᱚᱸ ᱡᱮᱦᱮᱛᱩ ᱱᱟᱦᱟᱜ ᱠᱷᱚᱵᱚᱨ ᱛᱮᱜᱮ ᱟᱸᱡᱚᱢᱚᱜ ᱠᱟᱱᱟ, ᱵᱟᱰᱟᱭᱚᱜ ᱠᱟᱱᱟ ᱱᱟᱦᱟᱜ, ᱟᱵᱚ ᱱᱟᱦᱟᱜ ᱵᱟᱵᱚᱱ ᱪᱟᱞᱟᱣ ᱟᱠᱟᱱᱟ, ᱡᱮ ᱩᱱᱤ ᱦᱚᱸ ᱯᱨᱟᱭ ᱱᱚᱝᱠᱟ ᱪᱷᱟᱹᱰᱩᱭ ᱞᱮᱱᱟᱭ ᱠᱤ ᱵᱟᱭ ᱪᱷᱟᱹᱰᱩᱭ ᱟᱠᱟᱱᱟ, ᱚᱱᱟ ᱵᱟᱵᱚᱱ ᱵᱟᱲᱟᱭᱟ, ᱠᱤᱱᱛᱩ ᱟᱸᱡᱚᱢᱚᱜ ᱠᱟᱱᱟ᱾ ᱮᱱᱠᱷᱟᱱ ᱱᱩᱭ ᱦᱚᱸᱭ ᱪᱷᱟᱹᱰᱩᱭ ᱟᱠᱟᱱᱟᱭ, ᱦᱟᱹᱱᱤ ᱦᱚᱸᱭ ᱪᱷᱟᱹᱰᱩᱭ ᱟᱠᱟᱱ ᱞᱮᱠᱟᱱ ᱠᱟᱛᱷᱟ ᱠᱟᱱᱟ᱾ ᱚᱱᱟ ᱡᱮᱛᱮ ᱵᱮᱲᱮ ᱱᱟᱦᱟᱜ ᱱᱩᱠᱩ ᱱᱟᱦᱟᱜ ᱢᱟᱱᱮ ᱪᱮᱫ ᱠᱚ ᱢᱮᱱᱟ ᱠᱚ, ᱥᱟᱶᱛᱟ ᱨᱮ, ᱥᱚᱢᱟᱡᱽ ᱨᱮ ᱡᱮᱦᱮᱛᱩ ᱢᱤᱫᱴᱟᱝ ᱱᱚᱝᱠᱟ ᱥᱤᱥᱴᱮᱢ ᱢᱮᱱᱟᱜᱼᱟ, ᱟᱢ ᱚᱠᱟ ᱞᱮᱠᱟᱱᱤᱡ ᱮᱢ ᱵᱟᱹᱜᱤᱭᱮᱭᱟ, ᱚᱱᱟ ᱠᱷᱚᱱᱟᱜ ᱫᱤᱜᱩᱬᱤᱡ ᱠᱷᱟᱨᱟᱯ ᱮᱢ ᱧᱟᱢᱮᱭᱟ, ᱟᱨ ᱵᱟᱠᱷᱟᱱ ᱚᱱᱟ ᱟᱢᱮᱢ ᱵᱟᱢ ᱫᱟᱲᱮᱭᱟᱜ ᱞᱮᱠᱟᱱᱤᱡ ᱜᱮᱢ ᱧᱟᱢᱮᱭᱟ᱾ ᱡᱟᱦᱟᱸ ᱛᱤᱱᱟᱹᱜ ᱠᱚᱲᱟ ᱜᱮ ᱠᱩᱲᱤ ᱜᱮ ᱠᱚ ᱥᱟᱶᱛᱟ ᱨᱮ ᱱᱚᱝᱠᱟ ᱵᱟᱹᱦᱩ ᱵᱟᱹᱜᱤ ᱠᱟᱛᱮ ᱦᱩᱭᱮᱱ, ᱡᱟᱶᱟᱭ ᱵᱟᱹᱜᱤ ᱠᱟᱛᱮ ᱦᱩᱭᱮᱱ, ᱚᱱᱟ ᱚᱲᱟᱜ ᱨᱮᱭᱟᱜ ᱥᱩᱠ ᱥᱚᱝᱥᱟᱨ ᱚᱠᱟ ᱞᱮᱠᱟ ᱠᱚ ᱵᱟᱹᱜᱤ ᱟᱠᱟᱣᱟ ᱠᱚ, ᱚᱠᱟ ᱞᱮᱠᱟᱱᱟᱜ ᱥᱤᱪᱩᱭᱮᱥᱚᱱ ᱛᱮ, ᱚᱱᱟ ᱥᱤᱪᱩᱭᱮᱥᱚᱱ ᱡᱮᱦᱮᱛᱩ ᱵᱟᱭ ᱥᱟᱢᱟᱝ ᱱᱟ ᱟᱠᱟᱫᱼᱟᱭ, ᱮᱱᱠᱷᱟᱱ ᱚᱸᱰᱮ ᱚᱱᱟ ᱩᱞᱴᱟᱹ ᱛᱮᱫ ᱮ ᱧᱟᱢ ᱨᱩᱣᱟᱹᱲᱟ᱾ ᱴᱷᱤᱠ ᱚᱱᱠᱟ ᱜᱮ ᱱᱩᱭ ᱞᱚᱵᱚ ᱦᱟᱸᱥᱫᱟᱭ ᱧᱟᱢ ᱟᱠᱟᱫᱼᱟᱭ᱾ ᱡᱮᱦᱮᱛᱩ ᱠᱩᱲᱤ ᱵᱟᱹᱜᱤ ᱠᱟᱛᱮ ᱠᱩᱲᱤᱢ ᱯᱟᱱᱛᱮᱭᱮᱫ ᱠᱚᱣᱟ ᱵᱷᱟᱹᱭ, ᱠᱩᱲᱤ ᱜᱮ ᱟᱢᱮ ᱧᱩᱨ ᱠᱮᱫ ᱢᱮᱭᱟ᱾ ᱱᱤᱛᱚᱜ ᱟᱢ ᱜᱮ ᱪᱤᱱᱛᱟᱹᱭ ᱢᱮ ᱞᱚᱵᱚ ᱦᱟᱸᱥᱫᱟ ᱫᱟ, ᱡᱮ ᱟᱢ ᱠᱩᱲᱤᱢ ᱯᱟᱱᱛᱮ ᱠᱮᱫ ᱠᱚᱣᱟ, ᱠᱩᱲᱤ ᱵᱟᱹᱜᱤ ᱠᱟᱛᱮ ᱠᱩᱲᱤᱢ ᱯᱟᱱᱛᱮ ᱠᱮᱫ ᱠᱚᱣᱟ᱾ ᱧᱮᱞ ᱢᱮ, ᱟᱢ ᱩᱱᱟᱹᱜ ᱢᱟᱨᱟᱝ ᱧᱩᱛᱩᱢ ᱠᱟᱢᱟᱣ ᱠᱟᱛᱮ ᱱᱤᱛᱚᱜ ᱢᱤᱫᱴᱤᱡ ᱠᱩᱲᱤ ᱜᱮ ᱟᱢᱟᱜ ᱞᱟᱭᱤᱯᱷ ᱮ ᱵᱚᱨᱵᱟᱫ ᱠᱮᱫ ᱛᱟᱢᱟ᱾ ᱱᱟ ᱱᱤᱛᱚᱜ ᱟᱢ ᱜᱮ ᱪᱤᱱᱛᱟᱹᱭ ᱢᱮ ᱡᱮ ᱟᱢ ᱡᱮᱦᱮᱛᱩ ᱫᱤᱥᱚᱢ ᱦᱚᱲ ᱵᱟᱰᱟᱭ ᱯᱚᱨᱮ ᱟᱢ ᱡᱟᱦᱟᱸ ᱛᱤᱱᱟᱹᱜ ᱜᱮ ᱥᱟᱹᱨᱤ ᱠᱟᱛᱷᱟᱢ ᱞᱟᱹᱭ ᱨᱮᱦᱚᱸ ᱜᱮ, ᱡᱮᱦᱮᱛᱩ ᱢᱚᱱᱮ ᱠᱷᱚᱱᱟᱜ ᱢᱤᱫ ᱦᱚᱲ ᱦᱤᱨᱠᱟᱹ ᱟᱠᱟᱫᱮ ᱢᱟᱱᱮ ᱠᱚ, ᱟᱫᱚ ᱩᱱᱤ ᱫᱚ ᱵᱮᱥ ᱦᱚᱲ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱛᱤᱥ ᱨᱮᱦᱚᱸ ᱵᱮᱥ ᱦᱚᱲ ᱦᱚᱸ ᱵᱟᱭ ᱦᱩᱭ ᱫᱟᱲᱮᱭᱟᱜᱼᱟ᱾ ᱢᱟᱱᱮ ᱟᱹᱰᱤ ᱠᱚᱥᱴᱚᱣᱟ ᱵᱮᱥ ᱦᱚᱲ ᱵᱮᱱᱟᱣ ᱞᱟᱹᱜᱤᱫ ᱛᱮᱫᱚ᱾ ᱟᱢ ᱛᱤᱱᱟᱹᱜ ᱠᱚᱥᱴᱚ ᱛᱮ ᱵᱮᱥ ᱦᱚᱲᱮᱢ ᱵᱮᱱᱟᱣ ᱞᱮᱱ ᱛᱟᱦᱮᱸᱫ ᱥᱮ, ᱚᱱᱟ ᱵᱮᱥ ᱦᱚᱲ ᱵᱮᱱᱟᱣ ᱫᱚ ᱱᱤᱛᱚᱜ ᱟᱹᱰᱤ ᱠᱚᱥᱴᱚ ᱞᱟᱜᱟᱣ ᱟᱢᱟ ᱫᱩᱥᱨᱟᱹ ᱛᱮᱫᱚ᱾ ᱦᱳᱭᱛᱳ ᱵᱟᱢ ᱫᱟᱲᱮᱭᱟᱜᱼᱟ, ᱵᱟᱠᱷᱟᱱᱮᱢ ᱫᱟᱲᱮᱭᱟᱜᱼᱟ᱾ ᱱᱚᱣᱟ ᱫᱚ ᱠᱚᱱᱯᱷᱟᱨᱢ ᱠᱟᱛᱷᱟ ᱠᱟᱱᱟ᱾ ᱛᱚ ᱱᱚᱣᱟ ᱤᱫᱤ ᱠᱟᱛᱮ ᱟᱢ ᱜᱮ ᱪᱤᱱᱛᱟᱹᱭ ᱢᱮ ᱡᱮ ᱩᱱᱟᱹᱜ ᱠᱚᱥᱴᱚ ᱥᱟᱦᱟᱣ ᱠᱟᱛᱮ ᱨᱮᱸᱜᱮᱡ ᱚᱨᱮᱡ ᱛᱤᱱᱟᱹᱜ ᱠᱚᱥᱴᱚ ᱵᱩᱡᱷᱟᱹᱜᱼᱟ, ᱩᱱᱟᱹᱜ ᱥᱴᱨᱟᱜᱚᱞ ᱫᱚ, ᱢᱮᱦᱱᱚᱛ ᱟᱠᱟᱢ ᱛᱤᱱᱟᱹᱜ, ᱚᱱᱟ ᱡᱮᱦᱮᱛᱩ ᱢᱤᱫᱴᱟᱝ ᱢᱟᱱᱮ ᱢᱤᱫ ᱠᱤᱭᱟᱹ ᱥᱩᱛᱟᱹᱢ ᱛᱮ ᱛᱚᱞ ᱟᱠᱟᱱ ᱞᱮᱠᱟᱱ ᱠᱟᱛᱷᱟ, ᱛᱚᱯᱟᱭᱱᱟ ᱯᱷᱚᱴ ᱢᱮᱱᱛᱮ ᱩᱱᱤ ᱠᱩᱲᱤ ᱢᱟ ᱟᱡᱟᱜ ᱡᱤᱵᱚᱱ ᱞᱟᱭᱤᱯᱷ ᱤᱫᱤ ᱠᱟᱛᱮ ᱪᱟᱞᱟᱣ ᱮᱱᱟᱭ᱾ ᱢᱟᱱᱮ ᱟᱢ ᱴᱚᱨᱪᱚᱨ ᱠᱮᱫᱮᱭᱟᱢ ᱥᱮ ᱵᱟᱢ ᱴᱚᱨᱪᱚᱨ ᱠᱮᱫᱮᱭᱟ, ᱚᱱᱟ ᱤᱢᱯᱚᱨᱴᱮᱱᱴ ᱡᱤᱱᱤᱥ ᱫᱚ ᱵᱟᱝ ᱠᱟᱱᱟ᱾ ᱱᱤᱛᱚᱜ ᱟᱢ ᱱᱤᱛᱚᱜ ᱪᱤᱱᱛᱟᱹᱭ ᱢᱮ, ᱚᱠᱟᱨᱮᱢ ᱵᱷᱩᱞ ᱟᱠᱟᱫᱼᱟ? ᱡᱮ ᱢᱤᱫᱴᱤᱡ ᱵᱷᱩᱞ ᱤᱫᱤ ᱠᱟᱛᱮ ᱜᱮ ᱟᱢᱟᱜ ᱡᱤᱵᱚᱱ ᱞᱟᱭᱤᱯᱷ ᱴᱟ ᱯᱩᱨᱟᱹ ᱥᱩᱱᱭᱚ ᱩᱛᱟᱹᱨ ᱮᱱ ᱛᱟᱢᱟ᱾ ᱟᱨ ᱡᱟᱦᱟᱸ ᱛᱤᱱᱟᱹᱜ ᱦᱚᱲ ᱧᱩᱛᱩᱢ ᱟᱢᱮᱢ ᱱᱮᱦᱚᱨ ᱠᱚ ᱨᱮᱦᱚᱸ, ᱡᱚᱦᱟᱨ ᱠᱚ ᱨᱮᱦᱚᱸ ᱜᱮ, ᱟᱢ ᱚᱠᱚᱭ ᱵᱩᱡᱷᱟᱹᱣᱟ ᱥᱚᱠᱛᱤ ᱦᱚᱲ ᱜᱮᱥᱮ ᱱᱟᱦᱟᱜ ᱟᱢᱮ, ᱢᱟᱱᱮ, ᱦᱚᱧ, ᱢᱟᱱᱮ, ᱥᱟᱯᱳᱨᱴ ᱢᱮᱭᱟ, ᱨᱚᱲ ᱢᱮᱭᱟ ᱠᱤ ᱡᱟᱦᱟᱸ ᱪᱤᱠᱟᱹ ᱢᱮᱭᱟ᱾ ᱠᱤᱱᱛᱩ ᱟᱢ ᱡᱮ ᱩᱱᱟᱹᱜ ᱢᱟᱨᱟᱝ ᱵᱮᱱᱟᱣ ᱞᱮᱫ ᱛᱟᱦᱮᱸᱫ ᱫᱚ ᱢᱤᱫᱴᱟᱝ ᱜᱳᱞ, ᱚᱱᱟ ᱜᱳᱞᱴᱟ ᱱᱤᱛᱚᱜ ᱨᱟᱹᱯᱩᱫ ᱮᱱ ᱛᱟᱢᱟ᱾ ᱚᱱᱟ ᱡᱤᱱᱤᱥᱴᱟ ᱫᱚ ᱵᱟᱢ ᱧᱟᱢ ᱫᱟᱲᱮᱭᱟᱜᱼᱟ᱾ ᱟᱫᱚ ᱱᱚᱜᱼᱚ ᱱᱚᱣᱟ ᱠᱟᱹᱴᱤᱡ ᱠᱟᱹᱴᱤᱡ ᱠᱚ, ᱢᱟᱱᱮ, ᱡᱟᱦᱟᱸ ᱛᱤᱱᱟᱹᱜ ᱢᱟᱨᱟᱝ ᱦᱚᱲᱮᱢ ᱦᱩᱭ ᱠᱚᱜ ᱨᱮᱦᱚᱸ ᱜᱮ, ᱟᱹᱛᱩ ᱴᱚᱞᱟ ᱨᱮ ᱢᱮᱥᱟ ᱠᱟᱛᱮ, ᱦᱟᱲᱟᱢ ᱦᱚᱲ ᱠᱚ ᱥᱟᱞᱟᱜ ᱫᱩᱲᱩᱵ ᱢᱮᱥᱟ ᱠᱟᱛᱮ, ᱠᱤᱪᱷᱩ ᱡᱤᱱᱤᱥ ᱫᱚ ᱟᱢ ᱪᱮᱫ ᱛᱮ ᱦᱩᱭ ᱟᱢᱟ᱾ ᱢᱟᱱᱮ, ᱵᱟᱠᱚ ᱢᱮᱱᱟ ᱠᱚ, ᱢᱟᱲᱟᱝ ᱛᱤᱱᱟᱹᱜ ᱮᱢ ᱪᱟᱞᱟᱜᱼᱟ, ᱛᱟᱭᱚᱢ ᱛᱮ ᱩᱱᱟᱹᱜ ᱦᱚᱸ ᱨᱩᱣᱟᱹᱲ ᱦᱤᱡᱩᱜ ᱢᱮ᱾ ᱮᱸᱰᱮᱱᱟᱝ ᱜᱮ ᱟᱢ ᱴᱷᱤᱠ ᱨᱟᱥᱛᱟ ᱨᱮᱢ ᱛᱟᱲᱟᱢᱟ᱾ ᱟᱨ ᱵᱟᱠᱷᱟᱱ ᱫᱚ ᱱᱚᱜᱼᱚ ᱱᱚᱝᱠᱟ, ᱢᱟᱱᱮ, ᱦᱩᱯᱠᱟᱹᱢ ᱨᱟᱠᱟᱵᱼᱟ, ᱦᱩᱯᱠᱟᱹᱢ ᱧᱩᱨᱩᱜᱼᱟ᱾ ᱟᱫᱚ ᱧᱩᱨ ᱞᱮᱱᱠᱷᱟᱱ ᱟᱫ ᱩᱛᱟᱹᱨᱚᱜᱼᱟ᱾ ᱛᱟᱯᱚᱨᱮ ᱱᱚᱰᱮ ᱞᱚᱵᱚ ᱦᱟᱸᱥᱫᱟ, ᱡᱷᱚᱛᱚ ᱦᱚᱲ ᱠᱚ ᱢᱮᱱᱟ ᱠᱚ, "ᱚᱠᱟᱭᱮᱱᱟ, ᱚᱠᱟᱭᱮᱱᱟ?" ᱠᱤᱱᱛᱩ ᱞᱚᱵᱚ ᱦᱟᱸᱥᱫᱟ ᱱᱤᱛᱚᱜ ᱢᱤᱫᱴᱟᱝ ᱵᱮᱥᱮ ᱠᱟᱹᱢᱤᱭᱮᱫᱼᱟ᱾ ᱚᱱᱟ ᱦᱩᱭᱩᱜ ᱠᱟᱱᱟ, ᱡᱮᱦᱮᱛᱩ ᱱᱚᱰᱮᱱ ᱠᱚ ᱦᱚᱲ ᱩᱱᱟᱹᱜ, ᱢᱟᱱᱮ, ᱵᱷᱤᱰᱤᱭᱳ ᱫᱟᱨᱟᱭᱛᱮ, ᱢᱟᱱᱮ, ᱠᱷᱚᱵᱚᱨ ᱠᱚ ᱯᱟᱥᱱᱟᱣᱮᱫᱼᱟ ᱠᱚ, ᱜᱚᱴᱟ ᱠᱚ ᱯᱟᱱᱛᱮ ᱠᱚ ᱪᱷᱩᱴᱟᱹᱣ ᱠᱟᱱᱟ ᱠᱚ᱾ ᱠᱤᱱᱛᱩ ᱱᱮᱛᱟ ᱢᱮᱱ ᱞᱮᱠᱟ ᱢᱤᱫᱴᱟᱝ ᱵᱩᱫᱽᱫᱷᱤ ᱢᱮᱱᱟᱜ ᱛᱟᱭᱟ, ᱟᱯᱮ ᱠᱟᱹᱴᱤᱡ ᱞᱟᱹᱭ ᱥᱚᱫᱚᱨ ᱟᱯᱮ ᱠᱟᱱᱟ᱾ ᱡᱮᱦᱮᱛᱩ ᱛᱤᱱ ᱡᱚᱦᱚᱜ ᱦᱚᱲ ᱡᱷᱚᱛᱚ ᱦᱚᱲ ᱠᱚ ᱠᱟᱹᱣᱵᱟᱹᱜ ᱟᱠᱚ, ᱩᱱ ᱡᱚᱦᱚᱜ ᱚᱱᱟ ᱠᱟᱹᱣᱵᱟᱹᱜ ᱥᱮᱱᱚᱜ ᱨᱮ ᱟᱞᱚᱢ ᱪᱟᱞᱟᱜᱼᱟ᱾ ᱟᱢ ᱯᱨᱚᱠᱨᱤᱛ ᱨᱮᱢ ᱵᱷᱩᱞ ᱟᱠᱟᱫ ᱜᱮᱭᱟ᱾ ᱛᱚ ᱚᱱᱟ ᱠᱚ ᱵᱚᱨᱥᱚ ᱫᱤᱵᱚᱥ ᱯᱚᱨᱮ ᱡᱩᱫᱤ ᱦᱤᱡᱩᱜ ᱟᱢ, ᱛᱚ ᱩᱱᱟᱹᱜ ᱪᱚᱨᱪᱟ ᱨᱮᱭᱟᱜ ᱵᱤᱥᱚᱭᱴᱟ ᱟᱢ ᱥᱮᱠᱮᱱᱰ ᱯᱨᱚᱛᱤ ᱵᱟᱭ ᱪᱟᱞᱟᱜᱼᱟ᱾ ᱢᱟᱱᱮ ᱟᱢᱟᱜ ᱡᱤᱱᱤᱥᱴᱟ ᱚᱱᱟ ᱠᱚ ᱦᱤᱲᱤᱧ ᱠᱟᱜᱼᱟ ᱠᱚ ᱥᱮ᱾ ᱡᱮ ᱵᱷᱚᱲᱮᱭᱟ ᱡᱟᱦᱟᱱᱟᱜ ᱜᱮ ᱥᱚᱰᱮᱞᱤ ᱜᱷᱚᱴᱚᱱᱟ ᱵᱮᱱᱟᱜᱼᱟ, ᱡᱷᱚᱛᱚ ᱦᱚᱲ ᱠᱚ ᱪᱮᱫ ᱪᱤᱠᱟᱹᱭᱮᱱᱟ, ᱪᱮᱫ ᱪᱤᱠᱟᱹᱭᱮᱱᱟ, ᱪᱮᱫ ᱪᱤᱠᱟᱹᱭᱮᱱᱟ᱾ ᱚᱸᱰᱮ ᱠᱤᱪᱷᱩ ᱥᱚᱢᱚᱭ ᱯᱚᱨᱮ ᱪᱟᱞᱟᱣ, ᱢᱟᱱᱮ ᱚᱱᱟ ᱠᱚ ᱵᱟᱨᱥᱤᱧ ᱯᱮ ᱢᱟᱦᱟ ᱯᱚᱨᱮ ᱪᱟᱞᱟᱜ ᱢᱮ, ᱟᱫᱚ ᱚᱸᱰᱮ ᱱᱚᱝᱠᱟᱛᱮ ᱦᱚᱲ ᱠᱚ ᱪᱟᱞᱟᱜ ᱦᱤᱡᱩᱜ ᱨᱮᱦᱚᱸ ᱠᱚ, ᱧᱮᱞ ᱢᱮ ᱨᱮᱦᱚᱸ ᱠᱚ, ᱠᱤ ᱧᱮᱞ ᱨᱮᱦᱚᱸ ᱠᱚ ᱚᱱᱟ ᱥᱛᱷᱟᱱ, ᱢᱟᱱᱮ ᱱᱚᱰᱮ ᱪᱮᱫ ᱦᱚᱸ ᱵᱟᱝ ᱪᱤᱠᱟᱹ ᱟᱠᱟᱱᱟ᱾ ᱴᱷᱤᱠ ᱚᱱᱠᱟ ᱜᱮ ᱟᱨᱠᱤ ᱢᱤᱫᱴᱤᱡ ᱜᱮ, ᱚᱱᱟ ᱠᱷᱟᱹᱛᱤᱨ ᱛᱮ ᱱᱤᱛᱚᱜ ᱡᱮᱛᱮ ᱦᱚᱲ ᱠᱚ ᱢᱮᱱᱮᱫ ᱨᱮᱦᱚᱸ ᱠᱚ ᱡᱮ ᱚᱠᱟᱭᱮᱱᱟ ᱠᱚ, ᱚᱠᱟᱭᱮᱱᱟ ᱠᱚ, ᱥᱟᱹᱨᱤ ᱠᱟᱛᱷᱟ ᱚᱠᱟᱭᱮᱱᱟ? ᱥᱟᱹᱨᱤ ᱠᱟᱛᱷᱟ ᱫᱚ ᱟᱹᱠᱤᱱ ᱴᱷᱤᱠ ᱡᱟᱭᱜᱟ ᱨᱮᱜᱮ ᱢᱮᱱᱟᱜ ᱠᱤᱱᱟ᱾ ᱟᱹᱠᱤᱱ ᱚᱠᱟ ᱰᱤᱥᱤᱥᱚᱱ ᱠᱤᱱ ᱦᱟᱛᱟᱣ ᱟᱠᱟᱫ ᱥᱮ, ᱴᱷᱤᱠ ᱡᱟᱭᱜᱟ ᱨᱮ ᱢᱮᱱᱟᱜ ᱠᱤᱱᱟ᱾ ᱠᱤᱱᱛᱩ ᱟᱹᱠᱤᱱ ᱫᱚ ᱱᱚᱜᱼᱚ ᱱᱚᱣᱟ ᱜᱚᱰᱟ ᱠᱚ ᱵᱷᱩᱞ ᱟᱠᱟᱱ ᱛᱟᱹᱠᱤᱱᱟ᱾ ᱛᱟᱨᱯᱚᱨᱮ ᱟᱠᱚ ᱚᱲᱟᱜ ᱨᱮᱱ ᱦᱚᱲ ᱡᱮ ᱦᱟᱱᱟᱭ ᱱᱟᱝᱠᱟᱭᱮᱱᱟ, ᱱᱟᱣᱟ ᱱᱟᱝᱠᱟᱭᱮᱱᱟ, ᱠᱤ ᱚᱠᱟᱨᱮ ᱵᱟᱹᱦᱩᱣᱟᱜ ᱢᱟᱱᱮ ᱜᱤᱫᱽᱨᱟᱹ ᱛᱟᱠᱚ ᱰᱤᱮᱱᱮ ᱴᱮᱥᱴ ᱠᱚ ᱪᱤᱠᱟᱹᱭᱟᱠᱚ᱾ ᱛᱚ ᱡᱟᱦᱟᱸ ᱛᱤᱱᱟᱹᱜ ᱜᱮ ᱵᱮᱱᱟᱜ ᱨᱮᱦᱚᱸ ᱜᱮ, ᱩᱱᱤ ᱜᱤᱫᱽᱨᱟᱹ ᱰᱤᱮᱱᱮ ᱠᱚ ᱴᱮᱥᱴ ᱨᱮᱦᱚᱸ ᱜᱮ, ᱠᱤ ᱟᱡ ᱵᱟᱹᱦᱩ ᱢᱟᱱᱮ ᱰᱤᱵᱷᱳᱨᱥ ᱮᱢᱟᱭ ᱨᱮᱦᱚᱸ ᱜᱮ, ᱠᱤᱱᱛᱩ ᱯᱨᱚᱵᱞᱮᱢ ᱪᱮᱫ ᱪᱤᱠᱟᱹᱭᱮᱱᱟ? ᱢᱚᱱᱮ ᱠᱚᱨᱚ ᱩᱱᱤ ᱜᱤᱫᱽᱨᱟᱹ ᱰᱤᱮᱱᱮ ᱠᱚ ᱴᱮᱥᱴᱟ ᱚᱠᱚᱭ ᱠᱟᱱᱟ ᱢᱮᱱᱛᱮ᱾ ᱮᱱᱠᱷᱟᱱ ᱡᱮᱦᱮᱛᱩ ᱞᱚᱵᱚᱭᱤᱡ ᱵᱟᱹᱦᱩ ᱠᱟᱱᱟᱭ, ᱜᱤᱫᱽᱨᱟᱹ ᱦᱚᱸ ᱟᱡᱤᱡ ᱜᱮ ᱦᱩᱭᱩᱜᱼᱟᱭ᱾ ᱡᱮ ᱟᱨ ᱵᱟᱝᱠᱷᱟᱱ ᱢᱚᱱᱮ ᱠᱚᱨᱚ ᱩᱱᱤ ᱜᱤᱫᱽᱨᱟᱹ ᱰᱤᱮᱱᱮ ᱴᱮᱥᱴᱟ ᱩᱱᱤ ᱚᱞᱜᱟᱭ ᱦᱩᱭᱩᱜᱼᱟ᱾ ᱮᱱᱠᱷᱟᱱ ᱟᱯᱮ ᱜᱮ ᱪᱤᱱᱛᱟᱹᱭ ᱯᱮ ᱫᱤᱥᱚᱢ ᱦᱚᱲ ᱠᱚ ᱛᱟᱵᱚᱱ, ᱢᱟᱱᱮ ᱩᱱᱤ ᱜᱤᱫᱽᱨᱟᱹ ᱚᱠᱚᱭ ᱴᱷᱮᱱᱮ ᱛᱟᱦᱮᱱᱟ? ᱚᱠᱚᱭ ᱮᱸᱜᱟᱛ ᱟᱯᱟᱛ ᱠᱚ ᱵᱟᱹᱪᱩᱜ ᱠᱚᱣᱟ, ᱩᱱᱠᱩ ᱠᱚ ᱴᱷᱤᱠᱟᱹᱭᱟ, ᱩᱱᱠᱩ ᱦᱚᱲ ᱠᱚ ᱴᱷᱤᱠᱟᱹᱭᱟᱠᱚ ᱡᱮ ᱟᱭᱳ ᱵᱟᱵᱟ ᱵᱮᱜᱚᱨ ᱢᱟᱱᱮ ᱱᱚᱝᱠᱟ ᱨᱟᱥᱛᱟ ᱨᱮᱢ ᱛᱟᱲᱟᱢ ᱠᱷᱟᱱ ᱛᱤᱱᱟᱹᱜ ᱠᱚᱥᱴᱚ ᱵᱩᱡᱷᱟᱹᱜᱼᱟ ᱢᱮᱱᱛᱮ᱾ ᱚᱠᱚᱭ ᱴᱩᱣᱟᱹᱨ ᱟᱠᱟᱱ ᱦᱚᱲ ᱠᱚ ᱟᱨ ᱚᱠᱚᱭ ᱚᱱᱠᱟᱱ ᱜᱤᱫᱽᱨᱟᱹ ᱛᱮᱠᱚ ᱡᱟᱱᱟᱢ ᱟᱠᱟᱱ, ᱩᱱᱠᱩ ᱜᱤᱫᱽᱨᱟᱹ ᱠᱚ ᱠᱩᱞᱤ ᱠᱚᱯᱮ, ᱢᱟᱱᱮ ᱩᱱᱠᱩ ᱠᱚ ᱢᱟᱱᱮ ᱠᱚ ᱛᱤᱱᱟᱹᱜ ᱠᱚ ᱥᱟᱦᱟᱣ ᱟᱠᱟᱫᱼᱟ ᱠᱚ, ᱛᱤᱱᱟᱹᱜ ᱠᱚᱥᱴᱚ ᱵᱩᱡᱷᱟᱹᱜᱼᱟ, ᱩᱱᱠᱩ ᱠᱩᱞᱤ ᱠᱚᱯᱮ᱾ ᱮᱱᱠᱷᱟᱱ ᱟᱯᱮ ᱫᱤᱥᱚᱢ ᱦᱚᱲ ᱜᱮ ᱪᱤᱱᱛᱟᱹᱭ ᱯᱮ ᱡᱮ ᱩᱱᱤ ᱜᱤᱫᱽᱨᱟᱹ ᱰᱤᱮᱱᱮ ᱴᱮᱥᱴ ᱠᱟᱛᱮᱫ ᱢᱤᱫᱴᱤᱡ ᱮᱸᱜᱟᱛ ᱠᱷᱚᱱᱟᱜ ᱟᱯᱟᱛ ᱠᱷᱚᱱᱟᱜ ᱪᱷᱟᱰᱟᱣ ᱠᱟᱛᱮᱫ ᱟᱯᱮᱭᱟᱜ ᱢᱩᱞᱞᱚ ᱪᱮᱫ ᱦᱩᱭᱩᱜᱼᱟ? ᱱᱚᱝᱠᱟ ᱛᱮᱢᱟ ᱮᱴᱟᱜ ᱦᱚᱲ ᱵᱤᱫᱷᱣᱟᱹ ᱜᱤᱫᱽᱨᱟᱹ ᱟᱹᱜᱩ ᱠᱟᱛᱮ ᱠᱚ ᱟᱹᱥᱩᱞᱮᱫ ᱠᱚᱣᱟ ᱠᱚ, ᱦᱚᱯᱚᱱ ᱠᱚ ᱵᱮᱱᱟᱣᱮᱫ ᱠᱚᱣᱟ᱾ ᱱᱤᱛᱚᱜ ᱱᱩᱠᱤᱱ ᱮᱸᱜᱟ ᱦᱚᱲ ᱢᱮᱱᱟᱜ ᱠᱤᱱᱟ, ᱱᱩᱠᱤᱱᱟᱜ ᱰᱤᱮᱱᱮ ᱴᱮᱥᱴ ᱠᱟᱛᱮ ᱟᱯᱮ ᱪᱮᱫ ᱯᱨᱩᱯᱷ ᱥᱟᱱᱟᱭᱮᱫ ᱯᱮᱭᱟ? ᱛᱟᱨ ᱢᱟᱱᱮ ᱱᱩᱭ ᱜᱤᱫᱽᱨᱟᱹ ᱫᱚ ᱟᱯᱮᱭᱤᱡ ᱵᱟᱝ ᱠᱟᱱᱟ ᱢᱮᱱᱛᱮ ᱯᱨᱩᱯᱷ ᱠᱟᱛᱮ ᱱᱩᱭ ᱯᱮ ᱥᱮᱛᱟ ᱞᱮᱠᱟ ᱯᱮ ᱪᱟᱯᱟᱫ ᱤᱫᱤ ᱠᱟᱭᱟ ᱯᱮ᱾ ᱟᱨ ᱡᱩᱫᱤ ᱰᱤᱮᱱᱮ ᱯᱮ ᱴᱮᱥᱴ ᱠᱮᱫᱟ, ᱩᱱᱤ ᱮᱴᱟᱜ ᱜᱤᱫᱽᱨᱟᱹ ᱠᱟᱱ ᱜᱮᱭᱟ, ᱢᱟᱱ ᱞᱚ ᱢᱟᱱᱟᱣ ᱮᱱᱟ ᱩᱱᱤ ᱮᱴᱟᱜ ᱜᱤᱫᱽᱨᱟᱹ ᱠᱟᱱ ᱜᱮᱭᱟ, ᱩᱱᱤ ᱜᱤᱫᱽᱨᱟᱹ ᱦᱚᱸᱯᱮ ᱪᱟᱯᱟᱫ ᱤᱫᱤ ᱠᱟᱫᱮᱭᱟ᱾ ᱵᱟᱹᱦᱩ ᱦᱚᱸᱛᱚ ᱱᱤᱛᱚᱜ ᱯᱮ ᱵᱟᱰᱟᱭ ᱠᱟᱱᱟ ᱥᱮ ᱱᱩᱭ ᱢᱟ ᱮᱴᱟᱜ ᱠᱟᱱᱟᱭ ᱢᱮᱱᱛᱮ᱾ ᱡᱩᱫᱤ ᱮᱴᱟᱜ ᱟᱠᱟᱱᱟᱭ, ᱪᱮᱫ ᱯᱮ ᱢᱮᱱᱮᱫᱼᱟ ᱟᱯᱮ ᱫᱚ? ᱛᱮᱦᱮᱧ ᱢᱟᱨᱟᱝ, ᱢᱟᱨᱟᱝ ᱢᱟᱱᱮ ᱫᱚ ᱪᱮᱫ? ᱡᱮᱦᱮᱛᱩ ᱤᱱᱴᱟᱨᱱᱮᱥᱱᱟᱞ ᱵᱞᱚᱜᱟᱨ ᱡᱷᱚᱛᱚ ᱦᱚᱲ ᱠᱚ ᱢᱟᱱ ᱥᱚᱱᱢᱟᱱᱮᱭᱟ ᱠᱚ, ᱢᱟᱱᱟᱣ ᱵᱟᱛᱟᱣᱮᱭᱟ ᱠᱚ, ᱯᱩᱭᱥᱟᱹ ᱴᱟᱠᱟ ᱫᱟᱲᱮ ᱤᱫᱤ ᱠᱟᱛᱮ ᱦᱩᱭᱮᱱ, ᱛᱟᱨ ᱢᱟᱱᱮ ᱯᱩᱭᱥᱟᱹ ᱴᱟᱠᱟ ᱰᱷᱮᱨ ᱤᱫᱤ ᱠᱟᱛᱮ ᱠᱤ ᱡᱷᱚᱛᱚ ᱦᱚᱲᱟᱜ ᱥᱟᱹᱜᱟᱹᱭ ᱵᱚᱦᱚᱜ ᱨᱮ ᱟᱞᱚ ᱟᱞᱮ ᱛᱤᱨᱩᱵᱚᱜ, ᱢᱟᱱᱮ ᱟᱯᱮ ᱟᱞᱚ ᱯᱮ ᱛᱤᱨᱩᱵᱚᱜ ᱞᱟᱹᱜᱤᱫ ᱛᱮ ᱩᱱᱤ ᱵᱟᱹᱦᱩ ᱠᱩᱲᱤ ᱯᱮ ᱪᱟᱵᱟ ᱤᱫᱤ ᱠᱟᱭᱟ ᱯᱮ᱾ ᱢᱚᱱᱮ ᱠᱚᱨᱚ ᱥᱟᱯᱳᱡᱽ ᱚᱱᱠᱟᱱᱟᱜ ᱡᱤᱱᱤᱥ ᱜᱮ ᱟᱯᱮ ᱪᱮᱛᱟᱱ ᱨᱮ, ᱢᱮᱱᱫᱚ ᱞᱚᱵᱚ ᱦᱟᱸᱥᱫᱟ ᱨᱮᱱ ᱚᱲᱟᱜ ᱥᱚᱝᱥᱟᱨ, ᱯᱷᱮᱢᱤᱞᱤ, ᱢᱤᱫᱴᱮᱱ ᱠᱩᱲᱤ ᱦᱚᱯᱚᱱᱟᱜ ᱠᱟᱛᱷᱟ ᱡᱩᱫᱤ ᱱᱚᱝᱠᱟᱱᱟᱜ ᱥᱛᱷᱟᱱ ᱨᱮ ᱧᱩᱨ ᱞᱮᱱᱠᱷᱟᱱ ᱟᱯᱮ ᱪᱮᱫ ᱯᱮ ᱪᱤᱠᱟᱹᱭᱟ? ᱩᱱᱤ ᱦᱚᱸᱛᱚ ᱢᱤᱫᱴᱟᱝ ᱠᱩᱲᱤ ᱦᱚᱯᱚᱱ ᱠᱟᱱᱟᱭ ᱥᱮ᱾ ᱡᱩᱫᱤ ᱠᱩᱲᱤ ᱦᱚᱯᱚᱱ ᱠᱟᱱᱟᱭ, ᱩᱱᱤ ᱦᱚᱸᱛᱚ ᱢᱤᱫᱴᱮᱡ ᱢᱟᱱᱮ ᱢᱟᱹᱱᱢᱤ ᱡᱤᱵᱚᱱᱮ ᱧᱟᱢ ᱟᱠᱟᱫᱼᱟ ᱥᱮ᱾ ᱮᱱᱠᱷᱟᱱ ᱱᱤᱛᱚᱜᱟᱜ ᱥᱚᱢᱚᱭ ᱨᱮ ᱜᱚᱴᱟ ᱯᱟᱠᱟᱲ ᱛᱮ ᱞᱚᱵᱚ ᱦᱟᱸᱥᱫᱟ ᱚᱱᱟ ᱠᱷᱟᱸᱡᱚ ᱨᱮ ᱧᱩᱨ ᱢᱟᱱᱮ ᱧᱩᱨ ᱟᱠᱟᱱᱟᱭ, ᱟᱨ ᱚᱸᱰᱮ ᱠᱷᱚᱱᱟᱜ ᱵᱟᱠᱚ ᱚᱣᱟᱨ ᱫᱟᱲᱮᱭᱟᱭᱟ᱾ ᱩᱱᱤ ᱵᱟᱹᱦᱩ ᱠᱩᱲᱤ ᱡᱟᱦᱟᱸ ᱛᱤᱱᱟᱹᱜ ᱦᱚᱲ ᱥᱟᱞᱟᱜ ᱜᱮ ᱛᱟᱦᱮᱸᱭᱮᱱᱟ, ᱱᱤᱛᱚᱜ ᱟᱯᱱᱟᱨ ᱛᱮᱜᱮ ᱦᱩᱭᱟᱢᱟ᱾ ᱩᱱᱠᱩ ᱜᱤᱫᱽᱨᱟᱹ ᱠᱚᱦᱚᱸ ᱟᱯᱱᱟᱨ ᱛᱮᱜᱮ ᱦᱩᱭᱟᱢᱟ, ᱩᱱᱤ ᱵᱟᱹᱦᱩ ᱠᱩᱲᱤ ᱦᱚᱸ ᱟᱯᱱᱟᱨ ᱛᱮᱜᱮ ᱦᱩᱭᱟᱢᱟ᱾ ᱟᱨ ᱡᱮᱦᱮᱛᱩ ᱱᱟᱜ ᱱᱚᱰᱮ ᱥᱳᱞᱳᱢᱤ ᱢᱩᱨᱢᱩ ᱟᱡ ᱠᱷᱟᱹᱛᱤᱨ ᱛᱮ ᱥᱩᱭᱥᱟᱭᱤᱰ ᱟᱠᱟᱫᱼᱟᱭ, ᱢᱮᱱᱫᱚ ᱡᱟᱦᱟᱸ ᱤᱫᱤ ᱠᱟᱛᱮ ᱜᱮ ᱥᱩᱭᱥᱟᱭᱤᱰ ᱠᱮᱫ, ᱡᱮᱦᱮᱛᱩ ᱟᱡ ᱮ ᱞᱟᱹᱭ ᱟᱠᱟᱫᱼᱟ ᱥᱮ ᱢᱤᱰᱤᱭᱟ ᱥᱟᱢᱱᱟ ᱨᱮ, ᱱᱩᱭ ᱫᱚ ᱤᱧ ᱵᱟᱹᱦᱩᱭᱟᱹᱧ ᱢᱮᱱᱛᱮ, ᱮᱱᱠᱷᱟᱱ ᱢᱟᱱᱮ ᱟᱢ ᱵᱟᱯᱞᱟᱭᱮᱱᱟᱢ, ᱟᱭᱤᱱ ᱠᱟᱹᱱᱩᱱ ᱡᱟᱦᱟᱱᱟᱜ ᱜᱮ ᱢᱮᱱ ᱠᱮᱫ, ᱡᱮᱦᱮᱛᱩ ᱟᱢ ᱦᱚᱲᱟᱜ ᱢᱮᱫᱦᱟ ᱨᱮ ᱠᱚᱲᱚᱝᱠᱤ ᱠᱩᱭᱟᱹᱢ ᱡᱚᱫ ᱦᱩᱭ ᱟᱠᱟᱣᱱᱟ, ᱟᱨ ᱚᱱᱟ ᱡᱟᱦᱟᱸ ᱛᱤᱱᱟᱹᱜ ᱜᱮ ᱡᱟᱦᱟᱸ ᱪᱤᱠᱟᱹ ᱨᱮᱦᱚᱸ ᱟᱹᱨᱩᱵ ᱯᱷᱟᱨᱪᱟ ᱫᱚ ᱢᱩᱥᱠᱤᱞ ᱜᱮᱭᱟ᱾ ᱛᱟᱯᱚᱨᱮ ᱟᱵᱚ ᱡᱮᱛᱮ ᱠᱤ ᱥᱟᱱᱛᱟᱲ ᱤᱭᱩᱴᱩᱵᱟᱨ ᱠᱚ ᱱᱚᱣᱟ ᱤᱫᱤ ᱠᱟᱛᱮ ᱜᱩᱲᱟ ᱠᱟᱛᱷᱟ ᱠᱚ ᱞᱟᱹᱭ ᱠᱟᱜ, ᱜᱩᱲᱟ ᱠᱟᱛᱷᱟ ᱠᱚ ᱨᱤᱥᱟᱨᱪ ᱟᱠᱟᱫ, ᱡᱷᱚᱛᱚ ᱞᱮᱠᱟᱱᱟᱜ ᱠᱟᱛᱷᱟ ᱠᱚ ᱨᱚᱲ ᱪᱟᱵᱟ ᱟᱠᱟᱫ᱾ ᱟᱹᱞᱤᱧ ᱱᱤᱱᱟᱹᱜ ᱞᱤᱧ ᱢᱮᱱᱟ, ᱢᱟᱱᱮ ᱥᱟᱱᱛᱟᱲ ᱡᱟᱹᱛᱤ ᱨᱮ ᱦᱩᱭ ᱠᱟᱛᱮ ᱞᱚᱵᱚ ᱦᱟᱸᱥᱫᱟ ᱢᱤᱫ ᱦᱚᱲ ᱱᱩᱱᱟᱹᱜ ᱪᱮᱦᱨᱟ ᱦᱚᱲᱮ ᱵᱮᱱᱟᱣ ᱞᱮᱱᱟ, ᱢᱟᱱᱮ ᱱᱚᱣᱟ ᱫᱤᱥᱚᱢ ᱨᱮ, ᱵᱷᱟᱨᱚᱛ ᱫᱤᱥᱚᱢ ᱨᱮ, ᱢᱟᱱᱮ ᱜᱚᱴᱟ ᱠᱚᱪᱟ ᱠᱚᱬ ᱠᱚᱬ ᱡᱟᱠᱟᱛ ᱧᱩᱛᱩᱢᱮ ᱠᱟᱢᱟᱣ ᱞᱮᱫ ᱛᱟᱦᱮᱸᱫ᱾ ᱡᱮᱛᱮ ᱵᱮᱲᱮ ᱱᱚᱝᱠᱟᱱᱟᱜ ᱠᱟᱛᱷᱟ ᱟᱸᱡᱚᱢ ᱮᱱᱟ ᱥᱮ, ᱟᱞᱮ ᱦᱚᱸ ᱟᱹᱰᱤ ᱠᱚᱥᱴᱚ ᱞᱮ ᱵᱩᱡᱷᱟᱹᱣ ᱠᱮᱜᱼᱟ ᱡᱮ ᱱᱩᱭ ᱫᱚ ᱦᱩᱭᱛᱚ ᱢᱟᱱᱮ ᱯᱷᱟᱥᱟᱣᱮ ᱠᱟᱱᱟ ᱠᱚ, ᱡᱮ ᱥᱟᱱᱛᱟᱲ ᱦᱚᱲ ᱠᱚ ᱨᱟᱠᱟᱵᱚᱜ ᱠᱟᱱᱟ ᱠᱚ, ᱰᱮᱵᱷᱞᱚᱯᱚᱜ ᱠᱟᱱᱟ ᱠᱚ, ᱢᱟᱨᱟᱝ ᱢᱟᱨᱟᱝ ᱧᱩᱛᱩᱢ ᱠᱚ ᱠᱟᱢᱟᱣᱮᱫᱼᱟ ᱠᱚ, ᱚᱱᱟ ᱠᱷᱟᱹᱛᱤᱨ ᱛᱮ ᱦᱩᱭᱛᱚ ᱠᱤᱪᱷᱤ ᱦᱚᱲᱟᱜ ᱦᱟᱛ ᱢᱮᱱᱟᱜᱼᱟ, ᱱᱩᱭ ᱠᱚ ᱜᱚᱦᱚᱲ ᱧᱩᱨᱮ ᱠᱟᱱᱟ ᱠᱚ᱾ ᱚᱱᱟ ᱤᱫᱤ ᱠᱟᱛᱮ ᱟᱞᱮ ᱯᱨᱚᱛᱷᱚᱢ ᱯᱨᱚᱛᱷᱚᱢ ᱟᱹᱰᱤ ᱜᱟᱱ ᱠᱚᱥᱴᱚ ᱞᱮ ᱵᱩᱡᱷᱟᱹᱣ ᱠᱮᱜᱼᱟ᱾ ᱛᱚ ᱡᱮᱛᱮ ᱵᱮᱲᱮ ᱱᱚᱝᱠᱟ ᱵᱟᱹᱭ ᱵᱟᱹᱭ ᱛᱮ ᱦᱟᱴᱟᱜ ᱛᱮ ᱦᱟᱹᱛᱤ ᱵᱟᱭ ᱫᱟᱯᱟᱞᱚᱜ ᱞᱮᱠᱟᱱ ᱠᱟᱛᱷᱟ ᱡᱮᱛᱮ ᱵᱮᱲᱮ ᱚᱴᱟᱜ ᱚᱴᱟᱜ ᱛᱮ ᱦᱮᱡ ᱮᱱᱟ, ᱯᱨᱚᱛᱷᱚᱢ ᱢᱟ ᱵᱩᱡᱷᱟᱹᱜ ᱜᱮᱭᱟ, ᱩᱱᱟᱹᱜ ᱢᱟᱨᱟᱝ ᱢᱟᱱᱮ ᱥᱤᱠᱷᱤᱛ ᱡᱩᱜᱽ ᱦᱚᱲ ᱦᱩᱭ ᱠᱟᱛᱮ ᱨᱮᱦᱚᱸ ᱜᱮ ᱱᱤᱱᱟᱹᱜ ᱮ ᱵᱷᱩᱞ ᱠᱮᱜᱼᱟ᱾ ᱟᱹᱰᱤ ᱠᱚᱥᱴᱚ ᱵᱩᱡᱷᱟᱹᱜᱼᱟ᱾ ᱱᱚᱜᱼᱚ ᱱᱚᱝᱠᱟᱱᱟᱜ ᱠᱟᱛᱷᱟ ᱠᱚ ᱛᱮᱦᱮᱧ ᱛᱟᱦᱮᱸ ᱠᱟᱱᱟ᱾ ᱟᱯᱮ ᱠᱚ ᱞᱟᱹᱭ ᱥᱚᱫᱚᱨ ᱯᱮ, ᱚᱠᱟ ᱴᱷᱤᱠᱟᱜ ᱠᱟᱱᱟ, ᱚᱠᱟ ᱫᱚ ᱵᱷᱩᱞᱟᱜ ᱠᱟᱱᱟ᱾ ᱟᱨ ᱟᱵᱚ ᱱᱚᱝᱠᱟ ᱰᱮᱵᱷᱞᱚᱯᱚᱜ ᱪᱮᱛᱟᱱ ᱨᱮ ᱡᱟᱦᱟᱸ ᱛᱤᱱᱟᱹᱜ ᱜᱮ ᱤᱧᱟᱹᱜ ᱱᱮᱦᱚᱨ ᱢᱤᱫᱴᱟᱝ ᱛᱟᱦᱮᱱᱟ, ᱡᱟᱦᱟᱸ ᱛᱤᱱᱟᱹᱜ ᱜᱮ ᱯᱩᱭᱥᱟᱹ ᱴᱟᱠᱟ ᱛᱮᱢ ᱫᱟᱲᱮᱭᱮᱱ, ᱵᱩᱫᱷᱤ ᱵᱚᱦᱚᱜ ᱛᱮᱢ ᱢᱟᱨᱟᱝ ᱨᱮᱦᱚᱸ ᱜᱮ, ᱡᱷᱚᱛᱚ ᱦᱚᱲ ᱠᱚ ᱟᱯᱱᱟᱨ ᱯᱩᱨᱟᱹᱣ ᱢᱮ ᱨᱮᱦᱚᱸ ᱜᱮ, ᱢᱟᱱᱮ ᱟᱹᱛᱩ ᱴᱚᱞᱟ ᱨᱮ ᱦᱮᱡ ᱥᱮᱴᱮᱨ ᱠᱟᱛᱮ ᱢᱤᱱᱤᱢᱟᱢ 10, 15, 20 ᱢᱤᱱᱤᱴ, ᱟᱫᱷᱮ ᱜᱷᱚᱱᱴᱟ, 2 ᱜᱷᱚᱱᱴᱟ ᱜᱟᱱ ᱦᱟᱲᱟᱢ ᱦᱚᱲ ᱠᱚ ᱥᱟᱞᱟᱜ ᱫᱩᱲᱩᱵ ᱢᱮ, ᱨᱚᱯᱚᱲ ᱜᱚᱴᱟᱞᱚᱜ ᱢᱮ ᱟᱨ ᱵᱩᱫᱷᱤ ᱠᱚ ᱠᱚᱠᱚᱭ ᱢᱮ, ᱟᱹᱰᱤ ᱜᱟᱱᱮᱢ ᱴᱷᱤᱠ ᱨᱮᱢ ᱛᱟᱦᱮᱱᱟ᱾ ᱟᱨ ᱵᱟᱝᱠᱷᱟᱱ ᱡᱮ ᱡᱷᱚᱛᱚᱣᱟᱜ ᱯᱟᱣᱟᱨ ᱧᱟᱢ ᱞᱮᱠᱟ ᱞᱮᱠᱟ ᱢᱟᱲᱟᱝ ᱥᱮᱱᱤᱧ ᱫᱟᱹᱲᱟ, ᱱᱚᱜᱼᱚ ᱱᱚᱝᱠᱟᱢ ᱦᱩᱡᱩᱜᱼᱟ᱾ ᱢᱟ ᱛᱚᱵᱮ ᱠᱷᱟᱱ ᱤᱱᱟᱹᱜ ᱢᱮᱱ ᱠᱟᱛᱮᱫ ᱱᱚᱣᱟ ᱵᱷᱤᱰᱤᱭᱳ ᱱᱚᱰᱮ ᱜᱮ ᱛᱷᱩᱠᱟᱹᱢ ᱛᱟᱦᱮᱱᱟ᱾ ᱡᱚᱛᱚ ᱦᱚᱲ ᱠᱚᱜᱮ᱾